ᱪᱮᱫ ᱟᱯᱮᱭᱟᱜ ᱦᱚᱸ ᱱᱚᱝᱠᱟ ᱜᱮ ᱢᱚᱴᱟ ᱢᱚᱴᱟ ᱟᱨ ᱦᱮᱸᱫᱮ ᱦᱮᱸᱫᱮ ᱠᱮᱞᱟ ᱢᱮᱱᱟᱜ ᱛᱟᱯᱮᱭᱟ? ᱞᱟᱹᱭ ᱯᱮᱥᱮ ᱩᱥᱟᱹᱨᱟ᱾ ᱟᱜᱟᱨ ᱤᱧᱟᱹᱜ ᱦᱚᱸ ᱢᱮᱱᱟᱜᱼᱟ ᱱᱚᱝᱠᱟ ᱜᱮ ᱢᱚᱴᱟ ᱢᱚᱴᱟ ᱦᱮᱸᱫᱮ ᱜᱮ᱾ ᱦᱟᱛᱟᱣᱟᱢ ᱠᱤ? ᱠᱚᱢᱮᱱᱴ ᱨᱮᱫᱚ ᱪᱮᱫ ᱞᱮ ᱞᱟᱹᱭ ᱟᱢᱟ? ᱦᱟᱛᱟᱣ ᱠᱷᱟᱡ ᱫᱚ ᱞᱟᱹᱭ ᱢᱮ, ᱱᱤᱛᱚᱜ ᱜᱮ ᱪᱟᱞᱟᱣ ᱠᱟᱛᱮ ᱞᱮ ᱮᱢᱟᱢᱟ᱾ ᱟᱢᱟᱜ ᱢᱤᱫᱴᱮᱡ, ᱟᱢᱟᱜ ᱤᱭᱟᱹ ᱨᱮᱞᱮ ᱥᱟᱡᱟᱣᱟ᱾ ᱦᱟᱛᱟᱣ ᱠᱷᱟᱡ ᱫᱚ ᱱᱤᱛᱚᱜ ᱜᱮ ᱞᱟᱹᱭ ᱢᱮ᱾ Get, get low when the whistle go. ᱛᱚ ᱦᱮᱞᱳ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱟ ᱠᱚᱨᱤ ᱡᱚᱛᱚ ᱦᱚᱲ ᱱᱟᱯᱟᱭ ᱜᱮ ᱢᱮᱱᱟᱜ ᱟᱠᱟᱫ ᱯᱮᱭᱟ᱾ ᱤᱧ ᱯᱮ ᱧᱮᱞ ᱞᱮᱱᱠᱷᱟᱱ ᱯᱷᱤᱴ ᱮᱱᱰ ᱯᱷᱟᱭᱤᱱ ᱜᱮ ᱢᱮᱱᱟᱹᱧᱟ᱾ ᱛᱚ ᱪᱚᱞᱚ ᱟᱨ ᱵᱮᱥᱤ ᱵᱟᱝ ᱡᱷᱟᱲ ᱯᱟᱠᱚᱲ ᱠᱟᱛᱮ ᱛᱮᱦᱮᱧᱟᱜ ᱵᱷᱤᱰᱤᱭᱳ ᱫᱚᱧ ᱥᱩᱨᱩ ᱞᱟᱹᱜᱤᱫ᱾ ᱛᱮᱦᱮᱧᱟᱜ ᱵᱷᱤᱰᱤᱭᱳ ᱫᱚ ᱠᱷᱩᱵ ᱤᱱᱴᱟᱨᱮᱥᱴᱤᱝ ᱜᱮ ᱦᱩᱭᱩᱜᱼᱟ᱾ ᱡᱮ ᱛᱮᱦᱮᱧ ᱫᱚ ᱠᱤᱪᱷᱩ ᱨᱟᱹᱱᱰᱤ ᱨᱟᱹᱱᱰᱤ ᱦᱚᱲᱤᱧ ᱨᱳᱥᱴ ᱠᱚ ᱛᱟᱵᱚᱱᱟ, ᱡᱟᱦᱟᱸᱭ ᱨᱟᱹᱱᱰᱤ ᱨᱟᱹᱱᱰᱤ ᱨᱤᱞᱥ ᱠᱚ ᱡᱩᱛ ᱠᱟᱫᱟ᱾ ᱛᱚ ᱪᱚᱞᱚ ᱟᱨ ᱵᱮᱥᱤ ᱵᱟᱝ ᱡᱷᱟᱲ ᱯᱟᱠᱚᱲ ᱠᱟᱛᱮ ᱛᱮᱦᱮᱧᱟᱜ ᱵᱷᱤᱰᱤᱭᱳ ᱫᱚᱧ ᱥᱩᱨᱩ ᱞᱟᱹᱜᱤᱫ᱾ ᱟᱨ ᱦᱮᱸ, ᱤᱧᱟᱹᱜ ᱪᱮᱱᱮᱞ ᱡᱩᱫᱤ ᱱᱟᱣᱟ ᱠᱟᱱᱟ ᱛᱟᱦᱚᱞᱮ ᱤᱧᱟᱹᱜ ᱪᱮᱱᱮᱞ ᱥᱟᱵᱥᱠᱨᱟᱭᱤᱵ ᱠᱟᱛᱮ ᱯᱟᱥ ᱨᱮᱭᱟᱜ ᱜᱷᱚᱱᱴᱟ ᱡᱳᱨ ᱛᱮ ᱵᱟᱡᱟᱣ ᱯᱮ, ᱡᱟᱛᱮ ᱱᱮᱠᱥᱴ ᱵᱷᱤᱰᱤᱭᱳ ᱵᱟᱝ ᱢᱤᱥᱚᱜᱚᱜ᱾ ᱛᱚ ᱪᱚᱞᱚ ᱟᱨ ᱵᱮᱥᱤ ᱵᱟᱝ ᱡᱷᱟᱲ ᱯᱟᱠᱚᱲ ᱠᱟᱛᱮ ᱱᱚᱣᱟ ᱵᱷᱤᱰᱤᱭᱳ ᱫᱚᱧ ᱥᱩᱨᱩ ᱞᱟᱹᱜᱤᱫ᱾ ᱴᱷᱤᱠ ᱦᱮ᱾ ᱡᱚᱱᱤ ᱥᱤᱝ, ᱟᱨ ᱤᱧ ᱪᱮᱫᱟᱜ ᱵᱟᱢ ᱫᱮᱫᱤᱧ ᱡᱚᱱᱤ ᱥᱤᱝ? ᱤᱧ ᱴᱷᱮᱱ ᱪᱮᱫ ᱵᱟᱹᱱᱩᱜ ᱡᱚᱱᱤ ᱥᱤᱝ, ᱞᱟᱹᱭ ᱢᱮ᱾ ᱤᱧᱟᱹᱜ ᱵᱩᱠᱟᱹ ᱫᱚ ᱠᱟᱹᱴᱤᱡ ᱠᱮᱫ ᱢᱮᱭᱟ ᱡᱚᱱᱤ ᱥᱤᱝ, ᱚᱱᱟᱛᱮ ᱮᱴᱟᱜ ᱠᱚᱲᱟ ᱫᱚᱢ ᱰᱮᱨ ᱠᱚ, ᱤᱧ ᱫᱚ ᱵᱟᱢ ᱰᱮᱨᱤᱧᱟ᱾ बड़ा हरामी हो बेटा। ᱟᱨᱮ ᱰᱷᱮᱢᱱᱟ, ᱩᱱᱤ ᱫᱚ ᱰᱮᱠᱮ ᱞᱟᱵᱷᱟᱨ ᱫᱚ ᱵᱟᱝ ᱠᱟᱱᱟᱭ, ᱩᱱᱤ ᱫᱚ ᱪᱩᱪᱩᱡ ᱞᱟᱵᱷᱟᱨ ᱠᱟᱱᱟᱭ᱾ ᱩᱱᱤ ᱫᱚ ᱪᱩᱪᱩᱡ ᱮ ᱜᱩᱛᱩᱭᱟ, ᱵᱩᱡᱽ? ᱩᱱᱤ ᱫᱚ ᱰᱮᱠᱮ ᱫᱚ ᱵᱟᱭ ᱜᱩᱛᱩᱭᱟ, ᱚᱱᱟ ᱞᱟᱹᱜᱤᱫ ᱟᱢ ᱫᱚ ᱵᱟᱭ ᱤᱭᱟᱹᱣᱟᱢ ᱠᱟᱱᱟ, ᱢᱟᱱᱮ ᱯᱟᱛᱛᱟ ᱵᱟᱭ ᱮᱢᱟᱢ ᱠᱟᱱᱟ᱾ ᱩᱱᱤ ᱫᱚ ᱡᱚᱠᱷᱚᱱ ᱢᱟᱱᱮ ᱨᱤᱞᱥ ᱡᱩᱛ ᱨᱮ ᱢᱤᱫᱴᱮᱡ ᱥᱤᱢᱟ ᱛᱟᱦᱮᱱᱟ, ᱩᱱᱤ ᱟᱭᱩ ᱦᱚᱲ, ᱩᱱᱤ ᱦᱮᱨᱮᱞ ᱵᱷᱟᱭ, ᱩᱱᱤ ᱡᱚᱱᱤ ᱥᱤᱝ ᱥᱚᱸᱜᱮ ᱫᱩᱞᱟᱹᱲ ᱥᱟᱱᱟᱭᱮ ᱠᱟᱱᱟ᱾ ᱪᱮᱫ ᱮᱢ ᱢᱮᱱᱟ ᱵᱷᱟᱹᱭ ᱟᱢ ᱫᱚ? ᱱᱤᱱᱟᱹᱜ ᱠᱟᱛᱷᱟ ᱵᱩᱫᱽᱫᱷᱤ ᱫᱚ ᱦᱮᱱᱟᱜ ᱛᱟᱢᱟ ᱥᱮ ᱵᱟᱹᱱᱩᱜ ᱛᱟᱢᱟ ᱭᱟ? ᱥᱮ ᱰᱮᱠᱮ ᱵᱷᱩᱜᱟᱹᱜ ᱨᱮ ᱦᱮᱱᱟᱜ ᱛᱟᱢᱟ, ᱤᱡ ᱥᱚᱢᱚᱭ ᱚᱱᱟ ᱦᱚᱸᱢ ᱤᱭᱟᱹᱣ ᱠᱟᱫᱟ, ᱤᱡ ᱛᱩᱫ ᱠᱟᱫᱟᱢ ᱵᱩᱫᱽᱫᱷᱤ ᱦᱚᱸ᱾ ᱱᱤᱨᱞᱚᱡᱽᱡᱚ ᱦᱟᱱᱮ ᱪᱮᱫ ᱞᱮᱠᱟᱱ ᱦᱚᱲ ᱵᱷᱟᱹᱭ? ᱱᱟᱝᱴᱤ ᱪᱩᱫᱤ ᱜᱮ ᱱᱮ ᱮᱢ᱾ ᱦᱚᱲ ᱠᱟᱱᱟᱢ ᱥᱮ ᱟᱢ ᱫᱚ ᱵᱷᱤᱲᱩᱣᱟᱹ ᱠᱟᱱᱟᱭ ᱢᱟᱥᱮ? ᱟᱭᱩ ᱦᱚᱲ ᱞᱮᱠᱟ ᱢᱮᱱᱛᱮ ᱡᱚᱱᱤ ᱥᱤᱝ, ᱡᱚᱱᱤ ᱥᱤᱝ, ᱡᱚᱱᱤ ᱥᱤᱝ, ᱡᱚᱱᱤ ᱥᱤᱝ ᱫᱚ ᱰᱮᱠᱮ ᱤᱭᱟᱹ ᱫᱚ ᱵᱟᱭ, ᱰᱮᱠᱮ ᱫᱚ ᱵᱟᱭ ᱜᱩᱛᱩ ᱛᱟᱦᱮᱱᱟ, ᱪᱩᱪᱩ ᱤᱡ ᱜᱩᱛᱩᱭᱟ᱾ ᱟᱢᱟᱜ ᱪᱩᱪᱩ ᱦᱮᱱᱟᱜ ᱛᱟᱢᱟ? ᱥᱮ ᱵᱟᱠᱷᱟᱡ ᱟᱢ ᱫᱚ ᱯᱟᱛᱛᱟᱭ ᱮᱢᱟᱢᱟ᱾ কথা কি ক্লিয়ার না ভেজাল আছে? ᱡᱚᱱᱤ ᱥᱤᱝ ᱫᱚ ᱥᱩᱫᱷᱩ ᱪᱩᱪᱩᱡ ᱜᱮ ᱜᱩᱛᱩᱭᱟ᱾ ᱩᱱᱤᱭᱟᱜ ᱵᱷᱤᱰᱤᱭᱳ ᱧᱮᱞ ᱠᱟᱫᱟ ᱛᱚ, ᱪᱮᱫ ᱞᱮᱠᱟ ᱪᱩᱪᱩᱡ ᱜᱮ ᱪᱟᱴᱚ ᱫᱟᱭ, ᱜᱩᱛᱩᱭᱟᱭ, ᱛᱤ ᱠᱚᱭ ᱠᱷᱩᱲᱟ᱾ ᱩᱱᱤ ᱫᱚ ᱰᱮᱠᱮ ᱵᱷᱩᱜᱟᱹᱜ ᱫᱚ ᱵᱟᱝ, ᱰᱮᱠᱮ ᱵᱷᱩᱜᱟᱹᱜ ᱨᱮᱢ ᱠᱷᱩᱲ ᱠᱷᱟᱡ ᱫᱚ ᱠᱷᱟᱹᱞᱤ ᱤᱭᱟᱹ ᱤᱡ ᱜᱮ ᱛᱩᱫᱩᱜᱼᱟ᱾ ᱵᱩᱡᱽ? ᱚᱱᱟ ᱞᱟᱹᱜᱤᱫ ᱩᱱᱤ ᱫᱚ ᱰᱮᱠᱮ ᱫᱚ ᱵᱟᱭ ᱠᱩᱥᱤᱭᱟᱜᱼᱟ᱾ ᱵᱩᱡᱽ ᱧᱟᱢ ᱠᱮᱫᱟ, ᱚᱱᱟ ᱵᱷᱤᱰᱤᱭᱳ ᱧᱮᱞ ᱠᱟᱛᱮ ᱫᱚ ᱟᱞᱚᱢ ᱡᱩᱛ ᱵᱟᱲᱟᱭᱟ᱾ ᱱᱩᱭ ᱛᱤᱱᱟᱹᱜ ᱮ ᱢᱮᱱᱟ ᱡᱮ ᱱᱩᱭ ᱵᱟᱹᱧ ᱨᱳᱥᱴᱮᱭᱟ, ᱵᱟᱹᱧ ᱨᱳᱥᱴᱮᱭᱟ, ᱛᱟᱣ ᱦᱚᱸ ᱚᱱᱠᱟᱱᱟᱜ ᱵᱷᱤᱰᱤᱭᱳ ᱡᱩᱛ ᱫᱟ᱾ ᱱᱚᱝᱠᱟᱱᱟᱜ ᱵᱷᱤᱰᱤᱭᱳ ᱟᱢ ᱥᱟᱢᱟᱝ ᱨᱮ ᱦᱮᱡ ᱞᱮᱱᱠᱷᱟᱱ ᱟᱢ ᱫᱚ ᱨᱳᱥᱴ ᱵᱟᱝ ᱥᱟᱱᱟ ᱢᱮᱭᱟ? ᱢᱟᱥᱮ ᱢᱮᱱ ᱢᱮ᱾ ᱟᱨ ᱨᱳᱥᱴ ᱠᱟᱛᱮ ᱛᱚᱠᱷᱚᱱ ᱰᱮᱠᱮ ᱯᱟᱲ ᱯᱟᱲᱟᱜ ᱛᱟᱭᱟ, ᱫᱮᱲᱟᱣᱟᱜ ᱛᱟᱭ᱾ কি মানুষ রে বাবা, ছি! ᱢᱮᱱᱟᱢ ᱠᱮᱫᱟ ᱰᱮᱠᱮ ᱪᱩᱪᱩ᱾ ᱨᱮ ᱢᱟᱪᱟᱢ ᱜᱚᱡᱚᱜ ᱨᱮ, ᱢᱮᱥᱨᱤ ᱢᱟᱦᱟ ᱨᱮ ᱥᱤᱧ ᱪᱟᱸᱫᱚ ᱧᱤᱫᱟᱹ ᱪᱟᱸᱫᱚ ᱞᱟᱜᱽᱲᱤ ᱠᱩᱲᱤ ᱩᱱᱠᱤᱱ ᱠᱤᱱ ᱵᱮᱱᱟᱣ ᱞᱮᱫᱟ ᱰᱮᱠᱮ ᱪᱩᱪᱩ᱾ ᱢᱟ, ᱟᱪᱪᱷᱟ, ᱢᱟ, ᱵᱟᱝ ᱵᱮᱱᱟᱣ ᱞᱮᱱᱠᱷᱟᱡ ᱫᱚ ᱚᱠᱚᱭ, ᱚᱠᱟᱨᱮ ᱵᱷᱚᱨᱟᱣᱟ? ᱦᱮᱸ? ᱚᱠᱟᱨᱮ ᱵᱷᱚᱨᱟᱣᱟ? ᱦᱮᱸ? ᱦᱚᱲ ᱢᱟ ᱵᱮᱱᱟᱣ ᱟᱠᱟᱫ᱾ ᱦᱮᱸ? ᱟᱨ ᱮᱱᱛᱮᱫ ᱵᱩᱡᱷᱟᱹᱣ ᱠᱟᱜ ᱢᱮ, ᱫᱷᱟᱹᱨᱛᱤ ᱦᱚᱸᱭ ᱥᱤᱨᱡᱟᱹᱣ ᱠᱮᱫᱟ᱾ ᱟᱫᱚ ᱢᱟ᱾ ᱥᱟᱵᱟᱥ, ᱵᱷᱮᱨᱤ ᱜᱩᱰ᱾ ᱚᱱᱠᱟᱱᱟᱜ ᱥᱮᱨᱮᱧ ᱮᱢ ᱥᱮᱨᱮᱧᱟ, ᱛᱚᱵᱮ ᱛᱚ ᱤᱭᱟᱹ ᱛᱚ ᱟᱵᱚ ᱥᱟᱱᱛᱟᱲ ᱥᱚᱢᱟᱡᱽ ᱫᱚ ᱩᱱᱱᱚᱛᱤᱜᱼᱟ ᱥᱮ ᱪᱮᱫ? ᱚᱱᱟ ᱞᱟᱹᱜᱤᱫ ᱛᱮ ᱚᱱᱠᱟᱱᱟᱜ ᱥᱮᱨᱮᱧ ᱠᱚ ᱡᱩᱛ ᱮᱫᱟ᱾ ᱵᱟᱯᱨᱮ ᱵᱟᱯᱨᱮ, ᱪᱤᱞᱤ ᱱᱤᱨᱞᱚᱡᱽᱡᱚ ᱦᱚᱲ ᱭᱟ᱾ ᱡᱟᱦᱟᱸᱭ ᱡᱟᱦᱟᱸ ᱛᱤᱱᱟᱹᱜ ᱦᱮᱱᱟᱜ ᱠᱚ ᱱᱚᱣᱟ ᱥᱮᱨᱮᱧ ᱨᱮ ᱵᱟᱯᱮ ᱨᱤᱯᱳᱨᱴ ᱫᱟᱲᱮᱭᱟᱜ ᱠᱟᱱᱟ, ᱱᱟᱝᱴᱟ ᱜᱮ ᱱᱮᱯᱮ᱾ ᱱᱚᱣᱟ ᱩᱞᱴᱟᱹ ᱯᱩᱞᱴᱟᱹ ᱠᱚ ᱥᱮᱨᱮᱧ ᱮᱫᱟ, ᱫᱚᱢᱮ ᱠᱚᱢᱮᱱᱴ ᱵᱚᱠᱥ ᱨᱮᱫᱚ ᱠᱚ ᱢᱮᱛᱟᱜᱼᱟ, "ᱳ, ᱠᱷᱩᱵ ᱵᱷᱟᱞᱤ, ᱠᱷᱩᱵ ᱵᱷᱟᱞᱤ, ᱠᱷᱩᱵ ᱵᱷᱟᱞᱤ᱾" ᱟᱨ ᱱᱚᱣᱟ ᱡᱮ ᱩᱱᱟᱹᱜ ᱵᱷᱟᱞᱤ ᱵᱷᱟᱞᱤ ᱯᱮ ᱠᱚᱢᱮᱱᱴ ᱮᱫᱟ, ᱢᱮᱛᱟᱜ ᱠᱚ, "ᱠᱷᱩᱵ ᱵᱷᱟᱞᱤ, ᱠᱷᱩᱵ ᱵᱷᱟᱞᱤ᱾" ᱟᱨ ᱥᱟᱱᱛᱟᱲ ᱥᱚᱢᱟᱡᱽ ᱡᱩᱫᱤ ᱩᱱᱟᱹᱜ ᱞᱟᱛᱟᱨ ᱨᱮ ᱟᱬᱜᱚᱱ ᱠᱟᱱ ᱦᱚᱲ ᱪᱮᱫ ᱠᱚ ᱢᱚᱱᱮᱭᱟ? ᱢᱟᱥᱮ ᱱᱤᱨᱞᱚᱡᱽᱡᱚ ᱠᱟᱱᱟ, ᱢᱟᱱᱮ ᱱᱤᱱᱟᱹᱜ ᱜᱟᱱ ᱦᱚᱸ ᱞᱟᱡᱟ ᱥᱚᱨᱚᱢ ᱵᱟᱹᱱᱩᱜ᱾ ᱟᱨ ᱵᱷᱟᱹᱞᱤ ᱵᱟᱯᱮ ᱠᱚᱨᱟᱣ ᱫᱟᱲᱮᱭᱟᱜ ᱠᱟᱱᱟ ᱥᱟᱱᱛᱟᱲ ᱥᱚᱢᱟᱡᱽ ᱨᱮ, ᱛᱟᱦᱞᱮ ᱠᱚᱢ ᱥᱮ ᱠᱚᱢ ᱚᱱᱟ ᱨᱮᱜᱮ ᱠᱷᱟᱨᱟᱯ ᱫᱚ ᱯᱮ ᱠᱟᱹᱢᱤᱭᱟ᱾ ᱛᱟᱣ ᱥᱚᱛᱛᱚ᱾ ᱰᱮᱠᱮ ᱤᱝᱲᱟᱝ ᱜᱮᱱᱮ ᱟᱠᱚ᱾ ᱮᱱᱠᱷᱟᱱ ᱜᱮ ᱡᱚᱛᱚ ᱦᱚᱲ ᱢᱤᱞᱟᱹᱣ, ᱟᱱᱮ ᱱᱟ ᱪᱩᱪᱩ ᱱᱟ ᱤᱭᱟᱹ ᱱᱟ, ᱱᱟ ᱠᱟᱹᱴᱤᱡ ᱵᱷᱟᱹᱞᱤ ᱵᱟᱢ ᱥᱮᱨᱮᱧ ᱫᱟᱲᱮᱭᱟᱜᱼᱟ, ᱠᱷᱟᱨᱟᱯ ᱦᱚᱞᱮᱢ ᱥᱮᱨᱮᱧᱟ, ᱵᱩᱡᱽ ᱠᱮᱫᱟᱢ? ᱡᱟᱦᱟᱸ ᱵᱟᱢ ᱫᱟᱲᱮᱭᱟᱜᱼᱟ, ᱚᱱᱟ ᱠᱷᱚᱡ ᱫᱚ ᱠᱳᱥᱳ ᱫᱩᱨ ᱛᱟᱦᱮᱱ ᱢᱮ, ᱮᱱᱦᱚᱸ ᱚᱱᱟ ᱫᱷᱟᱨᱮ ᱯᱟᱥᱮ ᱨᱮᱫᱚ ᱟᱞᱚᱢ ᱛᱟᱦᱮᱱᱟ᱾ ᱢᱤᱫᱴᱮᱱ ᱥᱟᱱᱛᱟᱲ ᱥᱚᱢᱟᱡᱽ ᱨᱮ ᱵᱷᱟᱹᱞᱤ ᱵᱟᱹᱧ ᱠᱚᱨᱟᱣ ᱫᱟᱲᱮᱭᱟᱜᱼᱟ, ᱛᱚ ᱠᱷᱟᱨᱟᱯ ᱦᱚᱸ ᱪᱟᱜ ᱤᱧ ᱤᱭᱟᱹᱭᱟ, ᱚᱱᱟ ᱵᱤᱵᱮᱪᱚᱱᱟ ᱵᱟᱹᱱᱩᱜ ᱛᱟᱠᱚᱣᱟ᱾ ᱵᱷᱟᱹᱞᱤ ᱵᱟᱹᱧ ᱠᱚᱨᱟᱣ ᱫᱟᱲᱮᱭᱟᱜ ᱠᱟᱱᱟ, ᱛᱚ ᱠᱷᱟᱨᱟᱯ ᱫᱚᱧ ᱠᱚᱨᱟᱣ ᱫᱟᱲᱮᱭᱟᱜᱼᱟ, ᱛᱟᱦᱞᱮ ᱠᱷᱟᱨᱟᱯ ᱜᱤᱧ ᱠᱚᱨᱟᱣᱟ᱾ ᱰᱮᱠᱮ ᱡᱩᱫᱤ ᱢᱟᱱᱮ ᱪᱤᱞᱤ ᱱᱤᱨᱞᱚᱡᱽᱡᱚ ᱦᱚᱲ ᱪᱚ, ᱵᱟᱯᱨᱮ᱾ ᱰᱮᱠᱮ ᱤᱝᱲᱟᱝ ᱜᱮᱱᱮ ᱥᱟᱢᱟᱝ ᱨᱮ ᱧᱟᱢ ᱠᱮᱫ ᱠᱚ, ᱡᱚᱛᱚ ᱦᱚᱲ ᱞᱮᱵᱮᱫ ᱠᱮᱫ ᱠᱚ ᱜᱚᱨᱚᱜ ᱠᱚ᱾ ᱟᱢ ᱫᱚ ᱚᱱᱟ ᱦᱟᱛᱟᱣ ᱥᱟᱱᱟᱭᱮᱫ ᱢᱮᱭᱟ, ᱢᱤᱫᱴᱮᱡ ᱱᱤᱨᱫᱤᱥᱴᱚ ᱯᱞᱟᱴᱯᱷᱚᱨᱢ ᱢᱮᱱᱟᱜᱼᱟ, ᱚᱸᱰᱮ ᱪᱟᱞᱟᱣ ᱠᱟᱛᱮ ᱚᱱᱟ ᱠᱚᱫᱚ ᱠᱚᱨᱟᱣ ᱢᱮ᱾ ᱤᱱᱥᱴᱟᱜᱨᱟᱢ ᱦᱮᱡ ᱠᱟᱛᱮ ᱱᱚᱝᱠᱟ ᱰᱷᱮᱢᱱᱟ ᱰᱷᱮᱢᱱᱟ ᱫᱚ ᱟᱞᱚᱢ ᱤᱭᱟᱹᱭᱟ᱾ ᱰᱮᱠᱮ ᱤᱝᱲᱟᱝ ᱜᱮᱱᱮ᱾ ᱛᱤᱱᱟᱹᱜ ᱢᱮᱱᱟ ᱵᱟᱹᱧ ᱨᱳᱥᱴᱟ, ᱵᱟᱹᱧ ᱨᱳᱥᱴᱟ ᱵᱷᱟᱹᱭ, ᱚᱱᱠᱟᱱᱟᱜ ᱵᱷᱤᱰᱤᱭᱳ ᱦᱮᱡ ᱞᱮᱱᱠᱷᱟᱱ ᱢᱟᱱᱮ ᱨᱳᱥᱴ ᱜᱮ ᱥᱟᱱᱟ ᱢᱮᱭᱟ᱾ ᱩᱞᱴᱟᱹ ᱯᱷᱩᱞᱴᱟᱹ ᱵᱟᱠᱷᱟᱡ ᱵᱟᱝ ᱠᱚ ᱤᱭᱟᱹᱭᱟ, ᱵᱷᱤᱰᱤᱭᱳ ᱵᱟᱝ ᱠᱚ ᱡᱩᱛᱟ᱾ ᱫᱷᱟᱹᱠ ᱪᱩᱫᱤ ᱜᱮᱱᱮ, ᱵᱟᱝ ᱫᱚ ᱢᱟᱹᱱᱢᱤ ᱡᱟᱱᱟᱢ ᱠᱟᱱᱟ, ᱵᱟᱝ ᱫᱚ ᱤᱭᱟᱹ ᱡᱟᱱᱟᱢ ᱠᱟᱱ᱾ ᱥᱟᱱᱛᱟᱲ ᱥᱚᱢᱟᱡᱽ ᱨᱮ ᱩᱱᱟᱹᱜ ᱩᱞᱴᱟᱹ ᱯᱷᱩᱞᱴᱟᱹ ᱥᱮᱨᱮᱧ ᱮᱫᱟ, ᱱᱤᱱᱟᱹᱜ ᱦᱚᱸ ᱤᱭᱟᱹ ᱵᱟᱢ ᱟᱹᱭᱠᱟᱹᱣ ᱮᱫᱟ, ᱞᱟᱡᱟᱣ ᱯᱟᱲᱟ? ᱥᱟᱱᱛᱟᱲ ᱥᱚᱢᱟᱡᱽ ᱨᱮ ᱱᱚᱝᱠᱟ ᱥᱮᱨᱮᱧᱟ᱾ अरे शर्म करो। ᱜᱟᱰᱟ ᱠᱩᱴᱤ ᱨᱮᱧ ᱨᱩᱣᱟᱹ ᱞᱮᱱᱟ, ᱜᱚᱡ ᱜᱚᱡᱚᱲ ᱵᱮᱸᱜᱟᱲ, ᱮ ᱜᱚ, ᱜᱚᱡ ᱜᱚᱡᱚᱲ ᱵᱮᱸᱜᱟᱲ, ᱮ ᱱᱟ ᱱᱟ ᱱᱟ᱾ ᱟᱞᱮ ᱫᱚ ᱠᱚ ᱱᱚᱝᱠᱟ ᱠᱟᱱᱟ ᱥᱮ ᱪᱮᱫ? ᱟᱞᱮ ᱰᱟᱺᱜᱩᱣᱟᱹ ᱠᱚᱲᱟ ᱱᱚᱝᱠᱟ ᱞᱟᱹᱜᱤᱫ ᱵᱟᱞᱮ ᱧᱟᱢ ᱮᱫᱟ᱾ ᱱᱩᱭ ᱫᱚ ᱦᱟᱱᱮᱢ ᱯᱩᱡᱟᱹᱣᱟᱜ ᱠᱟᱱ᱾ ᱟᱨᱮ ᱠᱷᱤᱯᱟ ᱵᱮᱰᱚ, ᱚᱱᱟ ᱫᱚ ᱯᱩᱡᱟᱹ ᱞᱟᱹᱜᱤᱫ ᱫᱚ ᱵᱟᱝ, ᱚᱱᱟ ᱫᱚ ᱜᱩᱛᱩ ᱞᱟᱹᱜᱤᱫ ᱠᱚ ᱡᱩᱛ ᱠᱟᱫᱟ᱾ ᱵᱷᱚᱜᱚᱵᱟᱱ ᱫᱚ, ᱪᱟᱸᱫᱚ ᱵᱚᱸᱜᱟ ᱫᱚ ᱚᱱᱟ ᱜᱩᱛᱩ ᱞᱟᱹᱜᱤᱫ ᱜᱮ ᱡᱩᱛ ᱠᱟᱫᱟ ᱚᱱᱟ ᱵᱷᱩᱜᱟᱹᱜ ᱫᱚ᱾ ᱯᱩᱡᱟᱹ ᱞᱟᱹᱜᱤᱫ ᱫᱚ ᱵᱟᱝ, ᱯᱩᱡᱟᱹ ᱞᱟᱹᱜᱤᱫ ᱫᱚ ᱮᱴᱟᱜ ᱴᱷᱟᱹᱠᱩᱨ ᱦᱮᱱᱟᱜ ᱟᱠᱟᱫ ᱠᱚᱣᱟ᱾ ᱪᱤᱞᱤ ᱱᱮᱝᱴᱟ ᱟᱢ ᱫᱚ, ᱡᱟᱦᱟᱸ ᱜᱩᱛᱩ ᱡᱤᱱᱤᱥ ᱚᱱᱟᱢ ᱯᱩᱡᱟᱹᱣᱟᱜ ᱠᱟᱱᱟ᱾ ᱟᱨ ᱯᱩᱡᱟᱹ ᱡᱤᱱᱤᱥ ᱫᱚ ᱛᱟᱦᱞᱮ ᱟᱢ ᱫᱚᱢ ᱜᱩᱛᱩᱭᱟ ᱥᱮ ᱪᱮᱫ? ᱰᱟᱝᱴᱟ ᱤᱲᱤᱡ ᱠᱟᱛᱮ ᱟᱢ ᱵᱩᱫᱽᱫᱷᱤ ᱫᱚ ᱚᱠᱟᱨᱮ ᱦᱮᱱᱟᱜ ᱛᱟᱢᱟ? ᱡᱟᱦᱟᱸᱢ ᱧᱟᱢ ᱫᱟ ᱥᱟᱢᱟᱝ ᱨᱮ ᱜᱩᱛᱩᱭ ᱢᱮ, ᱠᱩᱲᱤ ᱧᱟᱢ ᱠᱮᱫ ᱛᱟᱢ ᱠᱟᱱᱟ, ᱜᱩᱛᱩᱭ ᱢᱮ, ᱜᱩᱛᱩᱭ ᱢᱮ, ᱜᱩᱛᱩᱭ ᱢᱮ, ᱟᱢ ᱫᱚ ᱯᱩᱡᱟᱹᱢ ᱫᱷᱩᱨᱟᱹᱣ ᱮᱲᱟ ᱠᱟᱱᱟ᱾ ᱪᱤᱞᱤ ᱟᱢ ᱫᱚ? ᱦᱚᱲ ᱵᱟᱝ ᱠᱚ ᱧᱟᱢ ᱮᱫᱟ ᱚᱱᱟ ᱡᱮ ᱦᱚᱴᱟᱜ ᱞᱮᱠᱷᱟᱡ ᱠᱷᱟᱯᱟ ᱠᱷᱩᱯ ᱠᱚ ᱠᱷᱳᱲ ᱠᱮᱭᱟ, ᱟᱢ ᱫᱚ ᱚᱱᱟ ᱦᱚᱴᱟᱜ ᱟᱢ ᱠᱟᱱᱟᱭ ᱟᱨ ᱯᱩᱡᱟᱹᱭ ᱱᱟᱝᱴᱟ ᱜᱮ ᱮᱢ ᱠᱳᱱᱳ ᱤᱭᱟᱹᱭᱟᱢ ᱥᱮ ᱪᱮᱫ? ᱚᱸᱰᱮ ᱵᱤᱞᱰᱤᱝ ᱮᱢ ᱡᱩᱛᱟ ᱡᱮ ᱜᱩᱛᱩ ᱞᱟᱦᱟᱨᱮ ᱚᱱᱮ ᱵᱟᱝ ᱠᱚ ᱤᱭᱟᱹᱭᱟ, ᱚᱲᱟᱜ ᱟᱹᱣᱨᱤ ᱤᱭᱟᱹ ᱞᱟᱦᱟᱨᱮ, ᱵᱷᱩᱜᱟᱹᱜ ᱞᱟᱦᱟᱨᱮ ᱠᱚ ᱤᱭᱟᱹᱭᱟ, ᱯᱩᱡᱟᱹᱭᱟᱠᱚ, ᱟᱢ ᱫᱚ ᱚᱱᱟᱢ ᱢᱚᱱᱮᱭᱮᱫᱟ ᱥᱮ ᱪᱮᱫ? ᱥᱟᱢᱟᱝ ᱨᱮ ᱧᱟᱢ ᱮᱫᱟ ᱜᱩᱛᱩ ᱜᱚᱫ ᱢᱮ, ᱛᱟᱭᱚᱢ ᱛᱮ ᱡᱩᱫᱤ ᱢᱩᱰ ᱪᱮᱧᱡᱽ ᱮᱱᱟ ᱵᱟᱝ, ᱛᱚᱠᱷᱚᱱ ᱫᱚ ᱦᱤᱞᱟᱹᱣ ᱠᱟᱛᱮ ᱫᱤᱱ ᱪᱟᱞᱟᱜ ᱛᱟᱢᱟ, ᱵᱩᱡᱽ ᱠᱮᱫᱟ? ᱟᱨ ᱥᱮ ᱫᱚ ᱦᱟᱱᱮ ᱯᱩᱡᱟᱹᱢ ᱫᱷᱩᱨᱟᱹᱣ ᱠᱟᱱᱟ, ᱪᱮᱫ ᱢᱮᱛᱟ ᱠᱚᱣᱟ ᱢᱟᱹᱱᱢᱤ ᱡᱚᱱᱢᱚ? ᱩᱱᱟᱹᱜ ᱪᱟᱱᱥ ᱤᱧ ᱪᱟᱱᱥ ᱤᱧ ᱧᱟᱢ ᱠᱮᱭᱟ, ᱯᱷᱩᱠ ᱠᱚᱨᱮᱧ ᱵᱚᱞᱚ ᱜᱚᱫ ᱠᱟᱱᱟ ᱵᱷᱩᱜᱟᱹᱜ ᱨᱮ᱾ ᱥᱮ ᱫᱚ ᱵᱟᱝ, ᱟᱨ ᱟᱢ ᱫᱚ ᱦᱟᱱᱮᱢ ᱯᱩᱡᱟᱹᱭᱮᱫ᱾ ᱪᱮᱫ ᱤᱧ ᱢᱮᱛᱟᱢᱟ, ᱟᱢᱟᱜ ᱫᱚ ᱵᱩᱫᱽᱫᱷᱤ ᱠᱚᱢ ᱜᱮᱛᱟᱢᱟ᱾ ᱡᱟᱦᱟᱸ ᱵᱷᱩᱜᱟᱹᱜ ᱜᱮᱛᱚ ᱯᱷᱚᱠ ᱠᱚᱨᱮ ᱵᱚᱞᱚᱭ ᱢᱮ᱾ ᱟᱭᱳ ᱦᱚᱲᱟᱜ ᱢᱚᱱ ᱠᱟᱱᱟ ᱵᱟᱵᱟ, ᱟᱭᱳ ᱦᱚᱲ ᱡᱩᱫᱤ ᱵᱚᱫᱚᱞ ᱫᱟᱭ ᱵᱟᱝ, ᱦᱤᱞᱟᱹᱣ ᱠᱟᱛᱮ ᱦᱚᱸ ᱫᱤᱱ ᱪᱟᱞᱟᱜ ᱛᱟᱵᱮᱱᱟ, ᱩᱱᱤ ᱫᱚ ᱵᱟᱭ ᱮᱢᱟᱢᱟ᱾ কথাটা ঠিকই বলেছেন। ᱛᱚ ᱡᱟᱭᱦᱳᱠ, ᱛᱮᱦᱮᱧᱟᱜ ᱵᱷᱤᱰᱤᱭᱳ ᱫᱚ ᱱᱚᱰᱮ ᱯᱚᱨᱡᱚᱱᱛᱚ ᱜᱮ᱾ ᱵᱷᱤᱰᱤᱭᱳ ᱡᱩᱫᱤ ᱵᱷᱟᱞᱮ ᱯᱮ ᱟᱹᱭᱠᱟᱹᱣ ᱛᱚ ᱢᱤᱫᱴᱮᱱ ᱞᱟᱭᱤᱠ ᱮᱢᱟᱜ ᱯᱮ, ᱪᱮᱱᱮᱞ ᱡᱩᱫᱤ ᱱᱟᱣᱟ ᱠᱷᱟᱱ ᱫᱚ ᱪᱮᱱᱮᱞ ᱥᱟᱵᱥᱠᱨᱟᱭᱤᱵ ᱠᱟᱛᱮ ᱵᱮᱞ ᱜᱷᱚᱱᱴᱟ ᱡᱩᱫᱤ ᱯᱮ ᱡᱟᱛᱮ ᱱᱚᱝᱠᱟᱱᱟᱜ ᱵᱷᱤᱰᱤᱭᱳ ᱡᱚᱛᱚ ᱠᱷᱚᱱ ᱞᱟᱦᱟ ᱨᱮ ᱯᱮ ᱧᱟᱢ᱾ ᱛᱚ ᱫᱮᱠᱷᱟ ᱦᱩᱭᱩᱜ ᱠᱟᱱᱟ ᱱᱚᱝᱠᱟ ᱜᱮ ᱮᱴᱟᱜ ᱵᱷᱤᱰᱤᱭᱳ ᱨᱮ, ᱛᱚᱛᱚ ᱠᱷᱚᱱ ᱞᱟᱹᱜᱤᱫ ᱴᱟᱴᱟ᱾